ᱛᱮᱦᱮᱧ ᱤᱧ ᱡᱳᱛᱥᱱᱟ ᱥᱚᱨᱮᱱ ᱦᱩᱭ ᱯᱤᱪᱷᱚᱱ ᱨᱮ ᱢᱟᱱᱚᱛᱟᱱ ᱠᱚᱞᱤᱝᱜᱚ ᱫᱟᱫᱟ ᱟᱹᱰᱤ ᱜᱟᱱ ᱮᱱᱮᱢ ᱢᱮᱱᱟᱜ ᱛᱟᱭᱟ᱾ ᱚᱱᱟ ᱛᱟᱭᱚᱢ ᱢᱟᱱ ᱢᱟᱹᱪᱤ ᱨᱮ ᱫᱩᱲᱩᱵ ᱟᱠᱟᱱ ᱡᱟᱦᱟᱸᱭ ᱢᱟᱱᱚᱛᱟᱱ ᱜᱟᱹᱠᱷᱩᱲᱤᱭᱟᱹ, ᱯᱷᱚᱨᱮᱥᱴᱤᱭᱟᱹ, ᱟᱨᱦᱚᱸ ᱡᱟᱦᱟᱸᱭ ᱦᱮᱡ ᱥᱮᱴᱮᱨ ᱟᱠᱟᱱ ᱱᱮᱣᱛᱟ ᱯᱮᱲᱟ ᱠᱚ, ᱥᱟᱱᱟᱢ ᱠᱚ ᱤᱧ ᱯᱟᱦᱴᱟ ᱠᱷᱚᱱ ᱡᱚᱦᱟᱨ᱾ ᱟᱨ ᱦᱩᱰᱤᱧ ᱠᱚᱫᱚ ᱛᱷᱩᱢ ᱪᱟᱞ ᱠᱟᱛᱮ᱾ ᱫᱚᱢᱮ ᱫᱟᱢᱟᱱ ᱫᱟᱢᱟᱱ ᱠᱟᱛᱷᱟ ᱠᱚ ᱞᱟᱹᱭᱫᱟ, ᱟᱫᱚ ᱛᱮᱦᱮᱧ ᱫᱚ ᱤᱧ ᱫᱚ ᱫᱟᱢᱟᱱ ᱠᱟᱛᱷᱟ ᱫᱚ ᱵᱟᱹᱧ ᱞᱟᱹᱭ ᱛᱟᱵᱚᱱᱟ᱾ ᱡᱟᱥᱴ ᱢᱤᱫᱴᱟᱝ ᱪᱷᱳᱴᱳ ᱚᱱᱚᱬᱦᱮ ᱟᱸᱡᱚᱢ ᱟᱵᱚᱱᱟ᱾ ᱢᱟ ᱮᱱᱠᱷᱟᱱ ᱟᱸᱡᱚᱢ ᱛᱟᱵᱚᱱ ᱯᱮ᱾ ᱚᱱᱚᱬᱦᱮ᱾ ᱠᱟᱹᱴᱤᱡ ᱫᱩᱲᱩᱵ ᱢᱮ ᱫᱮᱞᱟ, ᱚᱠᱛᱚ ᱢᱮᱱᱟᱜ ᱠᱷᱟᱱ ᱠᱟᱹᱴᱤᱡ ᱫᱩᱲᱩᱵ ᱢᱮ ᱫᱮᱞᱟ᱾ ᱫᱩᱲᱩᱵ ᱟᱞᱟᱝ ᱦᱟᱹᱨᱭᱟᱹᱲ ᱫᱷᱩᱵᱤ ᱜᱷᱟᱥ ᱨᱮ ᱯᱟᱱᱛᱮ ᱠᱟᱛᱮ᱾ ᱢᱮᱱ ᱫᱚ ᱥᱟᱱᱟ ᱞᱤᱫᱤᱧᱟ, ᱩᱠᱩᱨᱤᱧ ᱢᱮᱱ ᱫᱟᱲᱮᱭᱟᱫᱟ᱾ ᱱᱟᱹᱭ ᱫᱟᱜ ᱞᱮᱠᱟ ᱵᱚᱦᱮᱞᱚᱜ ᱠᱟᱱᱟ ᱠᱟᱛᱷᱟ ᱢᱚᱱᱮ ᱛᱟᱞᱟ᱾ ᱨᱤᱢᱤᱞ ᱥᱮᱫ ᱠᱚᱭᱚᱜ ᱠᱟᱛᱮ ᱟᱹᱦᱤ ᱵᱷᱟᱹᱵᱤ ᱢᱚᱱᱮ ᱦᱟᱹᱨᱭᱟᱹᱲ ᱥᱟᱠᱟᱢ ᱯᱟᱹᱰᱩᱜ ᱠᱟᱱᱟ᱾ ᱚᱠᱛᱚ ᱥᱮᱴᱮᱨ ᱟᱠᱟᱱᱟ ᱥᱟᱠᱟᱢ ᱧᱩᱨᱩᱜ ᱨᱮᱱᱟᱜ᱾ ᱢᱚᱱᱮᱨᱮ ᱠᱟᱹᱦᱤᱥ, ᱡᱤᱣᱤ ᱨᱮ ᱫᱩᱠ, ᱡᱷᱚᱛᱚ ᱜᱮ ᱡᱟᱹᱱᱤᱡ ᱵᱟᱹᱱᱩᱜ ᱟᱱᱟ ᱫᱷᱟᱹᱨᱛᱤ ᱛᱟᱞᱟ᱾ ᱢᱤᱫ ᱫᱤᱱ ᱚᱠᱛᱚ ᱫᱮᱞᱟ ᱞᱮᱫᱟᱭ, ᱢᱚᱱᱮ ᱨᱮᱱᱟᱜ ᱟᱸᱥ ᱛᱟᱦᱮᱸ ᱠᱟᱱᱟ ᱥᱮᱨᱢᱟ ᱨᱤᱢᱤᱞ ᱞᱟᱛᱟᱨ ᱫᱷᱩᱵᱤ ᱜᱷᱟᱥ ᱨᱮ ᱥᱤᱥᱤᱨ ᱧᱮᱞᱛᱮ ᱦᱮᱥᱮᱡ ᱥᱮᱠᱮᱡ ᱞᱟᱝ ᱨᱟᱹᱥᱠᱟᱹ ᱞᱮᱫᱟ᱾ ᱢᱤᱫ ᱫᱤᱱ ᱫᱷᱟᱹᱨᱛᱤ ᱛᱟᱞᱟ ᱡᱩᱣᱟᱹᱱ ᱢᱟᱭᱟᱢ ᱦᱮᱰᱮᱡ ᱞᱮᱱᱟ᱾ ᱫᱩᱞᱟᱹᱲ ᱨᱮᱱᱟᱜ ᱟᱸᱥ ᱥᱟᱨᱮᱡ ᱞᱮᱱᱟ ᱢᱚᱱᱮᱨᱮ᱾ ᱵᱟᱧᱪᱟᱣ ᱨᱮᱱᱟᱜ ᱛᱮᱛᱟᱝ ᱡᱤᱣᱤ ᱟᱛᱮ ᱢᱚᱱᱮᱭ ᱞᱟᱹᱭ ᱞᱮᱫᱟ, ᱱᱟᱹᱭ ᱫᱟᱜ ᱞᱮᱠᱟᱞᱟᱝ ᱫᱩᱞ ᱢᱮᱥᱟᱜᱼᱟ, ᱦᱚᱲᱢᱚ ᱦᱚᱲᱢᱚ ᱫᱚ ᱵᱟᱝ, ᱢᱚᱱᱮ ᱢᱚᱱᱮ ᱛᱮ᱾ ᱟᱞᱟᱝᱟᱜ ᱫᱩᱞᱟᱹᱲ ᱡᱤᱭᱟᱹᱲ ᱛᱟᱦᱮᱱᱟ ᱪᱷᱤᱞᱠᱟᱹ ᱪᱷᱤᱞᱠᱤ ᱱᱟᱹᱭ ᱫᱟᱜ ᱨᱮ, ᱢᱟᱱᱣᱟ ᱜᱟᱫᱮᱞ ᱨᱮ, ᱵᱩᱨᱩ ᱞᱩᱠᱩᱭ ᱜᱮᱞᱮ ᱨᱮ, ᱞᱩᱛᱤ ᱛᱮᱨᱚᱢ ᱟᱨ ᱵᱟᱦᱟ ᱨᱟᱥᱟ ᱨᱮ᱾